ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱵᱚᱱ ᱟᱸᱡᱚᱢ ᱜᱚᱫ ᱞᱮᱜᱮ ᱫᱚᱝ ᱥᱮᱨᱮᱧ, ᱞᱚᱠᱠᱷᱤᱢᱩᱱᱤ ᱢᱩᱨᱢᱩ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱢᱮᱱᱟᱜ ᱠᱤᱱᱟ ᱞᱚᱠᱠᱷᱤᱢᱩᱱᱤ ᱢᱩᱨᱢᱩ ᱟᱨ ᱢᱤᱛᱷᱤᱞᱟ ᱦᱮᱢᱵᱽᱨᱚᱢ᱾ ᱞᱚᱠᱠᱷᱤᱢᱚᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱞᱚᱠᱠᱷᱤᱢᱚᱱᱤ ᱢᱩᱨᱢᱩ ᱟᱨ ᱢᱤᱛᱷᱤᱞᱟ ᱦᱮᱢᱵᱽᱨᱚᱢ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱵᱷᱤᱰᱤᱭᱳ ᱠᱚᱱᱯᱷᱟᱨᱮᱱᱥ ᱛᱟᱞᱟᱛᱮ ᱫᱤᱥᱚᱢ ᱨᱮᱱ ᱥᱴᱟᱨᱴ ᱟᱯ ᱠᱚ ᱥᱟᱶ ᱜᱟᱯᱟᱞᱢᱟᱨᱟᱣ ᱨᱮ ᱥᱮᱞᱮᱫ ᱞᱮᱱᱟ᱾ ᱢᱟᱱᱚᱛᱟᱱ ᱢᱳᱫᱤᱭ ᱢᱮᱱ ᱠᱮᱫᱼᱟ, ᱫᱟᱨᱟᱭ ᱠᱟᱱ ᱥᱮᱨᱢᱟ ᱫᱚ ᱱᱚᱣᱟ ᱫᱤᱥᱚᱢ ᱨᱮᱭᱟᱜ ᱠᱟᱹᱨᱤᱜᱩᱞᱤ ᱥᱮᱨᱢᱟ ᱞᱮᱠᱟ ᱛᱮᱦᱚᱸ ᱢᱟᱱᱚᱛᱚᱜ ᱠᱟᱱᱟ᱾ ᱱᱟᱣᱟ ᱵᱷᱟᱨᱚᱛ ᱨᱮᱭᱟᱜ ᱵᱮᱥᱤ ᱡᱟᱝ ᱫᱚ ᱱᱚᱣᱟ ᱥᱴᱟᱨᱴ ᱟᱯ ᱠᱳᱢᱯᱟᱱᱤ ᱠᱚᱜᱮ ᱦᱩᱭᱩᱜᱚᱜᱼᱟ ᱢᱮᱱᱛᱮ ᱦᱚᱸ ᱢᱟᱱᱚᱛᱟᱱ ᱢᱳᱫᱤᱭ ᱢᱮᱱ ᱛᱚᱨᱟ ᱠᱮᱫᱼᱟ᱾ ᱯᱷᱩᱨᱜᱟᱹᱞ ᱨᱮᱭᱟᱜ 100 ᱥᱮᱨᱢᱟ ᱛᱟᱭᱚᱢ ᱦᱚᱸ ᱥᱴᱟᱨᱴ ᱟᱯ ᱠᱚᱫᱚ ᱧᱩᱢᱟᱱᱟᱜ ᱮᱱᱮᱢ ᱠᱚ ᱫᱚᱦᱚᱭᱟ ᱢᱮᱱᱛᱮ ᱢᱟᱱᱚᱛᱟᱱ ᱢᱳᱫᱤᱭ ᱢᱮᱱ ᱛᱚᱨᱟ ᱠᱮᱫᱼᱟ᱾ ᱥᱚᱝᱥᱚᱫ ᱢᱮᱱᱮᱠ ᱫᱚᱨᱵᱟᱨ ᱨᱮᱭᱟᱜ ᱵᱟᱡᱮᱴ ᱫᱩᱯᱩᱲᱩᱵ ᱛᱚᱸᱜᱮ ᱡᱟᱱᱩᱣᱟᱨᱤ ᱪᱟᱸᱫᱚ 31 ᱢᱟᱹᱦᱤᱛ ᱮᱦᱚᱵᱚᱜᱼᱟ᱾ ᱯᱩᱭᱞᱩ ᱠᱷᱮᱯ ᱨᱮ 31 ᱡᱟᱱᱩᱣᱟᱨᱤ ᱠᱷᱚᱱ 11 ᱯᱷᱮᱵᱽᱨᱩᱣᱟᱨᱤ ᱦᱟᱹᱵᱤᱡ ᱟᱨ ᱫᱚᱥᱟᱨ ᱠᱷᱮᱯ ᱨᱮᱫᱚ 14 ᱢᱟᱨᱪ ᱠᱷᱚᱱ ᱮᱯᱨᱤᱞ ᱪᱟᱸᱫᱚ 8 ᱢᱟᱹᱦᱤᱛ ᱦᱟᱹᱵᱤᱡ ᱫᱩᱯᱩᱲᱩᱵ ᱦᱩᱭᱩᱜᱚᱜᱼᱟ᱾ ᱢᱮᱱ ᱛᱚᱨᱟ ᱞᱮᱠ ᱠᱟᱱᱟ, ᱥᱚᱨᱠᱟᱨ ᱫᱚ ᱫᱟᱨᱟᱭ ᱠᱟᱱ ᱯᱷᱮᱵᱽᱨᱩᱣᱟᱨᱤ ᱪᱟᱸᱫᱚ 1 ᱢᱟᱹᱦᱤᱛ 2022-23 ᱠᱟᱹᱣᱰᱤ ᱵᱟᱹᱪᱷᱨᱤ ᱨᱮᱭᱟᱜ ᱥᱟᱫᱷᱟᱨᱚᱱ ᱵᱟᱡᱮᱴ ᱮ ᱥᱟᱢᱟᱝᱟ᱾ ᱛᱚᱸᱜᱮ ᱡᱟᱱᱩᱣᱟᱨᱤ ᱪᱟᱸᱫᱚ 31 ᱢᱟᱹᱦᱤᱛ ᱵᱟᱡᱮᱴ ᱫᱩᱯᱲᱩᱵ ᱨᱮᱭᱟᱜ ᱯᱩᱭᱞᱩ ᱢᱟᱦᱟ ᱨᱮ ᱵᱮᱲᱟ 11 ᱴᱟᱲᱟᱝ ᱚᱠᱛᱮ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱫᱚᱨᱵᱟᱨ ᱨᱮᱭᱟᱜ ᱵᱟᱱᱟᱨ ᱠᱟᱸᱫᱷᱟ ᱨᱮᱱᱟᱜ ᱡᱩᱢᱤᱫ ᱫᱩᱯᱲᱩᱵ ᱨᱮ ᱞᱮᱠᱪᱟᱨᱟ᱾ ᱞᱳᱠᱥᱚᱵᱷᱟ ᱨᱮᱭᱟᱜ ᱥᱚᱪᱤᱵᱟᱞᱚᱭ ᱰᱚᱜᱚᱨ ᱨᱮ ᱱᱚᱣᱟ ᱵᱟᱰᱟᱭ ᱟᱠᱟᱱᱟ᱾ ᱫᱤᱥᱚᱢ ᱨᱮ ᱫᱤᱱᱟᱹᱢ ᱠᱳᱨᱳᱱᱟ ᱩᱱᱩᱪᱟᱹᱲ ᱦᱚᱞᱟ ᱠᱷᱚᱱ ᱱᱟᱥᱮ ᱵᱟᱲᱦᱟᱣ ᱠᱟᱛᱮ 2,68,833 ᱦᱩᱭ ᱟᱠᱟᱱᱟ᱾ ᱱᱚᱛᱮ ᱫᱤᱥᱚᱢ ᱨᱮ ᱳᱢᱤᱠᱨᱚᱱ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ ᱦᱚᱸ ᱵᱟᱲᱦᱟᱣ ᱠᱟᱛᱮ 6,041 ᱦᱩᱭ ᱟᱠᱟᱱᱟ᱾ ᱫᱤᱥᱚᱢ ᱨᱮ ᱯᱟᱨᱚᱢᱮᱱ 24 ᱴᱟᱲᱟᱝ ᱨᱮ 1,22,684 ᱡᱚᱱᱟ ᱠᱳᱨᱳᱱᱟ ᱨᱩᱜᱤ ᱠᱚ ᱵᱩᱜᱤ ᱟᱠᱟᱱᱟ᱾ ᱦᱚᱞᱟ 402 ᱡᱚᱱᱟ ᱠᱳᱨᱳᱱᱟ ᱨᱩᱜᱤᱭᱟᱜ ᱜᱚᱡ ᱠᱷᱚᱵᱚᱨ ᱦᱚᱸ ᱧᱟᱢ ᱟᱠᱟᱱᱟ᱾ ᱯᱚᱱᱚᱛ ᱨᱮ ᱫᱤᱱᱟᱹᱢ ᱠᱳᱨᱳᱱᱟ ᱩᱱᱩᱪᱟᱹᱲ ᱱᱟᱥᱮ ᱠᱚᱢ ᱟᱠᱟᱱ ᱨᱮᱦᱚᱸ ᱜᱩᱨᱚᱜ ᱞᱮᱠᱷᱟ ᱵᱟᱲᱦᱟᱣ ᱟᱠᱟᱱᱟ᱾ ᱯᱚᱱᱚᱛ ᱦᱚᱲᱢᱚ ᱥᱟᱶᱟᱨ ᱫᱚᱯᱛᱚᱨᱟᱜ ᱦᱚᱞᱟ ᱥᱤᱸᱜᱟᱹᱲ ᱥᱚᱫᱚᱨ ᱵᱩᱞᱮᱴᱤᱱ ᱞᱮᱠᱟᱛᱮ 24 ᱴᱟᱲᱟᱝ ᱨᱮ 22,645 ᱡᱚᱱᱟ ᱱᱟᱣᱟ ᱠᱟᱨᱛᱮ ᱠᱳᱨᱳᱱᱟ ᱨᱮᱠᱚ ᱯᱟᱲᱟᱣ ᱟᱠᱟᱱᱟ᱾ ᱩᱱ ᱚᱠᱛᱮ 8,687 ᱡᱚᱱᱟ ᱠᱳᱨᱳᱱᱟ ᱨᱳᱜᱤ ᱠᱚ ᱯᱷᱟᱹᱨᱭᱟᱹ ᱟᱠᱟᱱᱟ᱾ ᱱᱚᱛᱮ ᱫᱤᱱᱟᱹᱢ ᱜᱩᱨᱚᱜ ᱞᱮᱠᱷᱟ ᱵᱟᱲᱦᱟᱣ ᱠᱟᱛᱮ 28 ᱦᱩᱭ ᱟᱠᱟᱱᱟ᱾ ᱞᱟᱦᱟ ᱦᱤᱞᱚᱜ ᱱᱚᱣᱟ ᱞᱮᱠᱷᱟ ᱫᱚ 26 ᱛᱟᱦᱮᱸ ᱠᱟᱱᱟ᱾ ᱫᱤᱥᱚᱢ ᱨᱮ ᱴᱤᱠᱟᱹ ᱮᱢᱚᱜ ᱞᱮᱠᱷᱟ 156 ᱠᱟᱨᱳᱲ ᱮ ᱯᱟᱨᱚᱢ ᱟᱠᱟᱱᱟ᱾ ᱱᱤᱛ ᱦᱟᱹᱵᱤᱡ ᱛᱮ 150 ᱠᱟᱨᱳᱲ 6 ᱞᱟᱠᱷ ᱠᱷᱚᱱ ᱦᱚᱸ ᱵᱟᱹᱲᱛᱤ ᱴᱤᱠᱟᱹᱭ ᱮᱢ ᱟᱠᱟᱣᱟᱫ ᱠᱚᱣᱟ᱾ ᱱᱚᱣᱟ ᱢᱩᱫᱽᱨᱮ 90 ᱠᱟᱨᱳᱲ 58 ᱞᱟᱠᱷ ᱠᱷᱚᱱ ᱦᱚᱸ ᱵᱟᱹᱲᱛᱤ ᱯᱩᱭᱞᱩ ᱰᱳᱡᱽ, 65 ᱠᱟᱨᱳᱲ 10 ᱞᱟᱠᱷ ᱠᱷᱚᱱ ᱦᱚᱸ ᱵᱟᱹᱲᱛᱤ ᱫᱚᱥᱟᱨ ᱰᱳᱡᱽ ᱟᱨ 37 ᱞᱟᱠᱷ 10 ᱦᱟᱡᱟᱨ ᱠᱷᱚᱱ ᱦᱚᱸ ᱵᱟᱹᱲᱛᱤ ᱵᱩᱥᱴᱟᱨ ᱰᱳᱡᱽ ᱮᱢ ᱟᱠᱟᱱᱟ᱾ ᱱᱚᱛᱮ ᱱᱚᱣᱟ ᱯᱚᱱᱚᱛ ᱨᱮ ᱦᱚᱞᱟ 6 ᱞᱟᱠᱷ 46 ᱦᱟᱡᱟᱨ ᱠᱷᱚᱱ ᱦᱚᱸ ᱵᱟᱹᱲᱛᱤ ᱵᱷᱮᱠᱥᱤᱱ ᱰᱳᱡᱽ ᱮᱢ ᱟᱠᱟᱣᱟᱫ ᱠᱚᱣᱟ᱾ ᱱᱤᱛ ᱦᱟᱹᱵᱤᱡ ᱛᱮ ᱡᱷᱚᱛᱚᱢ ᱨᱮ 11 ᱠᱟᱨᱳᱲ 32 ᱞᱟᱠᱷ ᱠᱷᱚᱱ ᱦᱚᱸ ᱵᱟᱹᱲᱛᱤ ᱵᱷᱮᱠᱥᱤᱱ ᱰᱳᱡᱽ ᱮᱢ ᱟᱠᱟᱣᱟᱫ ᱠᱚᱣᱟ ᱢᱮᱱᱛᱮ ᱯᱚᱱᱚᱛ ᱦᱚᱲᱢᱚ ᱥᱟᱶᱟᱨ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱱᱚᱣᱟ ᱢᱩᱫᱽᱨᱮ 43 ᱦᱟᱡᱟᱨ ᱠᱷᱚᱱ ᱦᱚᱸ ᱵᱟᱹᱲᱛᱤ ᱵᱩᱥᱴᱟᱨ ᱰᱳᱡᱽ ᱮᱢ ᱟᱠᱟᱱᱟ ᱢᱮᱱᱛᱮ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱯᱚᱱᱚᱛ ᱨᱮ ᱠᱳᱵᱷᱤᱰ ᱱᱤᱭᱟᱢ ᱵᱤᱫᱷᱤ ᱨᱮᱭᱟᱜ ᱢᱮᱭᱟᱫ ᱢᱤᱫ ᱵᱟᱨ ᱪᱷᱟᱹᱲ ᱥᱟᱶᱛᱮ ᱟᱨᱦᱚᱸ 15 ᱢᱟᱦᱟ ᱵᱟᱲᱦᱟᱣ ᱮᱱᱟ᱾ ᱫᱟᱨᱟᱭ ᱠᱟᱱ 31 ᱡᱟᱱᱩᱣᱟᱨᱤ ᱦᱟᱹᱵᱤᱡ ᱱᱚᱣᱟ ᱱᱤᱭᱟᱢ ᱵᱤᱫᱷᱤ ᱫᱚ ᱡᱟᱹᱨᱤ ᱛᱟᱦᱮᱱᱟ ᱢᱮᱱᱛᱮ ᱱᱚᱵᱟᱱᱱᱚ ᱯᱟᱦᱴᱟ ᱠᱷᱚᱱ ᱛᱮᱦᱮᱧ ᱢᱤᱫ ᱦᱩᱠᱩᱢᱱᱟᱢᱟ ᱡᱟᱹᱨᱤ ᱟᱠᱟᱱᱟ᱾ ᱫᱚᱥᱟᱨ ᱠᱷᱮᱯ ᱨᱮᱦᱚᱸ ᱡᱷᱚᱛᱚᱢ ᱥᱠᱩᱞ, ᱠᱚᱞᱮᱡᱽ, ᱡᱤᱢ, ᱥᱩᱭᱢᱤᱝ ᱯᱩᱞ ᱮᱢᱟᱱ ᱵᱚᱱᱫᱚ ᱜᱮ ᱛᱟᱦᱮᱱᱟ ᱢᱮᱱᱛᱮ ᱵᱟᱰᱟᱭ ᱟᱠᱟᱱᱟ᱾ ᱠᱳᱨᱳᱱᱟ ᱯᱚᱨᱤᱥᱛᱷᱤᱛᱤ ᱪᱮᱛᱟᱱ ᱥᱚᱦᱟᱱ ᱱᱚᱡᱚᱨᱫᱟᱨᱤ ᱟᱨ ᱩᱱᱩᱪᱟᱹᱲ ᱡᱟᱸᱜᱮ ᱫᱟᱨᱟᱢ ᱫᱤᱥᱟᱹ ᱞᱟᱹᱠᱛᱤᱭᱟᱱᱟᱜ ᱵᱮᱵᱚᱥᱛᱟ ᱥᱩᱯᱟᱨᱤᱥ ᱱᱤᱭᱟᱹ ᱯᱚᱱᱚᱛ ᱥᱚᱨᱠᱟᱨ ᱫᱚ ᱦᱚᱲᱢᱚ ᱥᱟᱶᱟᱨ ᱜᱟᱹᱠᱷᱩᱲᱤᱭᱟᱹ ᱠᱚ ᱤᱫᱤ ᱠᱟᱛᱮ ᱢᱤᱫᱴᱟᱝ ᱠᱚᱢᱤᱴᱤ ᱛᱮᱭᱟᱨ ᱟᱠᱟᱫᱼᱟ᱾ ᱧᱩᱢ ᱩᱨᱩᱢ ᱰᱟᱠᱛᱟᱨ ᱜᱳᱯᱟᱞ ᱠᱨᱤᱥᱱᱚ ᱰᱷᱟᱞᱤ ᱟᱭᱩᱨ ᱥᱩᱛᱩᱜ ᱛᱩᱨᱩᱭ ᱥᱚᱦᱮᱫ ᱟᱱᱟᱝ ᱱᱚᱣᱟ ᱠᱚᱢᱤᱴᱤ ᱫᱚ ᱚᱠᱟ ᱮᱞᱟᱠᱟ ᱨᱮ ᱱᱚᱡᱚᱨᱫᱟᱨᱤ ᱞᱟᱹᱠᱛᱤ, ᱠᱚᱲᱨᱟ ᱱᱤᱭᱟᱢ ᱵᱤᱫᱷᱤ ᱞᱟᱹᱜᱩ ᱞᱟᱹᱠᱛᱤ ᱦᱮᱱᱟᱜᱼᱟ ᱥᱮ ᱵᱟᱝᱟ, ᱚᱱᱟ ᱤᱫᱤ ᱠᱟᱛᱮ ᱱᱚᱣᱟ ᱠᱚᱢᱤᱴᱤ ᱫᱚ ᱯᱚᱨᱟᱢᱮᱥ ᱮ ᱮᱢᱟ᱾ ᱛᱮᱦᱮᱧ ᱫᱚ ᱟᱠᱷᱟᱱ ᱜᱟᱹᱬᱤ ᱟᱥᱮᱱ ᱢᱟᱦᱟ᱾ ᱮᱱᱟᱝ ᱥᱮᱛᱟᱜ ᱠᱷᱚᱱ ᱦᱚᱞᱟ ᱥᱟᱨᱮᱡ ᱨᱚᱝᱜᱚ ᱨᱚᱝᱜᱚ ᱠᱷᱟᱹᱡᱟᱹᱲᱤ ᱟᱨ ᱠᱟᱠᱟᱲ ᱪᱟᱝ ᱯᱤᱴᱷᱟᱹ ᱠᱚ ᱡᱚᱢ ᱵᱟᱲᱟ ᱠᱟᱛᱮ ᱴᱚᱞᱟ ᱨᱮᱱ ᱜᱤᱫᱽᱨᱟᱹ, ᱠᱚᱲᱟ ᱟᱨ ᱦᱟᱲᱟᱢ ᱥᱟᱱᱟᱢ ᱜᱮ ᱥᱮᱨᱮᱧ ᱫᱩᱨᱟᱹᱝ ᱛᱟᱞᱟᱛᱮ ᱜᱟᱹᱬᱤ ᱠᱚ ᱟᱥᱮᱱ ᱠᱮᱫ ᱠᱚᱣᱟ᱾ ᱟᱛᱩ ᱴᱚᱞᱟ ᱠᱚᱨᱮ ᱜᱚᱡ ᱜᱩᱨ ᱟᱠᱟᱱ ᱦᱚᱲ ᱠᱚ ᱫᱤᱥᱟᱹ ᱡᱤᱞᱤᱧ ᱰᱟᱦᱟᱨ ᱥᱮᱱᱚᱜ ᱥᱮ ᱡᱟᱝ ᱵᱟᱦᱟ ᱵᱚᱦᱮᱞ ᱫᱤᱥᱟᱹ ᱛᱷᱩᱞᱤ ᱦᱚᱸᱠᱚ ᱨᱚᱜᱟ ᱟᱨ ᱠᱚ ᱥᱚᱡᱽ ᱥᱟᱯᱲᱟᱣᱟ᱾ ᱫᱤᱥᱚᱢ ᱨᱮᱭᱟᱜ ᱡᱩᱫᱟᱹ ᱡᱩᱫᱟᱹ ᱴᱚᱴᱷᱟ ᱨᱮ ᱠᱳᱵᱷᱤᱰ ᱩᱱᱩᱪᱟᱹᱲ ᱩᱥᱟᱹᱨᱟ ᱵᱟᱲᱦᱟᱣ ᱠᱟᱱᱛᱮ ᱟᱸᱡᱚᱢᱤᱭᱟᱹ ᱠᱚᱴᱷᱮᱱ ᱟᱞᱮᱭᱟᱜ ᱱᱮᱦᱚᱨ, ᱥᱚᱱᱛᱚᱨ ᱛᱟᱦᱮᱱ ᱯᱮ, ᱯᱩᱨᱟᱹ ᱰᱳᱡᱽ ᱴᱤᱠᱟᱹ ᱦᱟᱛᱟᱣ ᱯᱮ, ᱥᱟᱶᱛᱮ 15 ᱠᱷᱚᱱ 18 ᱵᱚᱪᱷᱚᱨ ᱩᱢᱮᱨ ᱨᱮᱱ ᱵᱟᱹᱵᱩ ᱢᱟᱹᱭ ᱟᱨ ᱮᱴᱟᱜ ᱠᱚᱦᱚᱸ ᱴᱤᱠᱟᱹ ᱦᱟᱛᱟᱣ ᱨᱮ ᱥᱚᱯᱚᱦᱚᱫ ᱠᱚᱯᱮ᱾ ᱠᱳᱨᱳᱱᱟ ᱵᱷᱟᱭᱨᱟᱥ ᱟᱜ ᱱᱟᱣᱟ ᱳᱢᱤᱠᱨᱚᱱ ᱵᱷᱮᱨᱤᱭᱮᱱᱴ ᱜᱟᱹᱦᱤᱨ ᱵᱷᱟᱹᱵᱤᱛ ᱠᱟᱨᱚᱱ ᱞᱮᱠᱟᱛᱮ ᱥᱟᱢᱟᱝ ᱨᱮ ᱛᱤᱸᱜᱩᱭᱮᱱᱟ᱾ ᱱᱟᱯᱟᱭ ᱟᱨ ᱢᱚᱡᱽ ᱨᱮ ᱛᱟᱦᱮᱱ ᱞᱟᱹᱜᱤᱫ ᱱᱚᱣᱟ ᱠᱚ ᱯᱮᱭᱟ ᱱᱮᱭᱟᱢ ᱵᱤᱫᱷᱤ ᱢᱟᱱᱟᱣ ᱵᱟᱛᱟᱣ ᱞᱟᱹᱠᱛᱤ ᱠᱟᱱᱟ᱾ ᱴᱷᱤᱠ ᱥᱟᱺᱦᱤᱡ ᱟᱨ ᱱᱤᱦᱟᱹᱛ ᱜᱮ ᱢᱟᱥᱠ ᱦᱚᱨᱚᱜ ᱦᱩᱭᱩᱜᱼᱟ, ᱱᱤᱨᱟᱹᱭ ᱥᱟᱺᱜᱤᱧ ᱵᱩᱡᱟᱹᱭ ᱫᱚᱦᱚᱭ ᱦᱩᱭᱩᱜᱼᱟ, ᱛᱤ ᱟᱨ ᱢᱚᱪᱟ ᱥᱟᱨᱟ ᱜᱷᱟᱹᱲᱤ ᱥᱟᱯᱷᱟ ᱥᱟᱹᱯᱷᱤ ᱫᱚᱦᱚᱭ ᱞᱟᱹᱠᱛᱤ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱜᱟᱭᱟᱱ ᱜᱟᱞᱟᱝ ᱠᱟᱹᱦᱱᱤ ᱞᱟᱹᱰᱩ᱾ ᱚᱞ ᱟᱠᱟᱫᱟᱭ ᱥᱩᱵᱨᱚᱛᱚ ᱵᱟᱥᱠᱮ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱩᱱᱫᱚ ᱛᱟᱞᱟ ᱧᱤᱫᱟᱹ, ᱥᱟᱱᱟᱢ ᱟᱛᱳ ᱯᱟᱠᱟᱲ ᱠᱟᱲᱟᱝ ᱧᱩᱛ ᱛᱮ ᱴᱚᱯᱟᱨ ᱮᱥᱮᱫ ᱟᱠᱟᱱᱟ᱾ ᱜᱚᱴᱟ ᱥᱩᱯᱩᱰᱤ ᱟᱛᱳ ᱦᱚᱲ ᱜᱟᱹᱦᱤᱨ ᱡᱟᱹᱯᱤᱫ ᱛᱮᱠᱚ ᱜᱷᱳᱨ ᱟᱠᱟᱱᱟ᱾ ᱦᱟᱱᱟ ᱫᱚᱵᱟᱴᱤ ᱥᱮᱫ ᱨᱮ ᱪᱮᱞᱮ ᱧᱮᱞ ᱛᱮᱪᱚ ᱯᱚᱨᱦᱮᱠ ᱯᱚᱨᱦᱮᱠ ᱥᱮᱛᱟ ᱠᱚ ᱵᱷᱳᱜ ᱮᱫᱟ᱾ ᱰᱩᱝᱨᱤ ᱡᱟᱯᱟᱜ ᱯᱮᱴᱮᱨ ᱵᱟᱲᱮ ᱥᱚᱛ ᱥᱮᱫ ᱠᱷᱚᱱᱟᱜ ᱧᱤᱫᱟᱹ ᱠᱚᱠᱚᱨᱟᱜ ᱧᱚᱦᱚᱲ ᱧᱚᱦᱚᱲ ᱨᱟᱜ ᱦᱤᱥᱤᱫ ᱦᱚᱭ ᱛᱮ ᱜᱩᱨᱞᱟᱹᱣ ᱦᱤᱡᱩᱜ ᱠᱟᱱᱟ᱾ ᱦᱟᱱᱛᱮ ᱱᱟᱛᱮ ᱠᱷᱚᱱᱟᱜ ᱡᱤᱱᱛᱤ ᱯᱤᱯᱤᱲᱤᱡ ᱠᱚᱣᱟᱜ ᱥᱤᱸ ᱥᱤᱸ ᱥᱩᱭᱩᱲ ᱟᱸᱡᱚᱢ ᱛᱮ ᱚᱠᱟ ᱞᱮᱠᱟ ᱪᱚᱝ ᱠᱟᱲᱟᱝ ᱧᱩᱛ ᱨᱮ ᱪᱩᱢᱩᱞ ᱪᱩᱢᱩᱞ ᱟᱴᱠᱟᱨᱚᱜ ᱠᱟᱱᱟ᱾ ᱫᱤᱱᱟᱹᱢᱟᱱ ᱨᱮᱭᱟᱜ ᱠᱟᱹᱢᱤ ᱞᱟᱸᱜᱟ ᱦᱚᱲᱢᱚ ᱨᱮ ᱢᱟᱫᱟ ᱦᱚᱸ ᱡᱮᱞᱮᱧ ᱩᱫᱩᱨ ᱟᱛᱮᱭ ᱡᱟᱹᱯᱤᱫ ᱜᱷᱳᱨ ᱟᱠᱟᱱᱟ᱾ ᱜᱟᱹᱦᱤᱨ ᱧᱤᱫᱟᱹ ᱨᱮᱭᱟᱜ ᱠᱟᱲᱟᱝ ᱧᱩᱛ ᱛᱮ ᱥᱟᱱᱟᱢ ᱥᱮᱫ ᱮᱠᱟᱞ ᱥᱟᱸᱡ ᱥᱩᱡ ᱪᱟᱵᱟ ᱟᱠᱟᱱᱟ᱾ ᱮᱱᱦᱚᱸ ᱢᱟᱹᱛᱤ ᱫᱚ ᱮᱵᱷᱮᱱ ᱜᱮ ᱢᱮᱱᱟᱭᱟ᱾ ᱞᱟᱸᱜᱟ ᱦᱚᱲᱢᱚ ᱨᱮ ᱱᱟᱥᱮᱱᱟᱜ ᱢᱮᱫ ᱞᱟᱴᱟ ᱜᱚᱫᱚᱜ ᱠᱟᱱ ᱛᱟᱭ ᱨᱮᱦᱚᱸ ᱟᱨᱦᱚᱸᱭ ᱮᱵᱷᱮᱱ ᱜᱚᱫᱚᱜ ᱠᱟᱱᱟ᱾ ᱫᱤᱥᱟᱹᱭᱮ ᱠᱟᱱᱟᱭ ᱥᱟᱫᱽ ᱨᱮᱱ ᱢᱟᱹᱭ ᱛᱟᱭ᱾ ᱫᱤᱥᱟᱹᱭᱮᱫᱟᱭ ᱢᱟᱹᱭᱟᱜ ᱢᱮᱫ ᱫᱟᱜ᱾ ᱩᱭᱦᱟᱹᱨ ᱦᱮᱡ ᱟᱭ ᱠᱟᱱᱟ ᱢᱟᱹᱭᱟᱜ ᱟᱹᱲᱤ ᱚᱡᱽ, ᱢᱟᱹᱭᱟᱜ ᱟᱸᱥ, ᱡᱟᱦᱟᱸ ᱟᱸᱥ ᱵᱟᱭ ᱯᱩᱨᱚᱱ ᱫᱟᱲᱮ ᱟᱠᱟᱫ ᱛᱮ ᱛᱮᱦᱮᱧ ᱢᱟᱹᱭ ᱫᱚ ᱩᱥᱟᱹᱫ ᱛᱮ ᱠᱮᱫᱚᱜ ᱢᱟᱹᱰᱤ ᱦᱚᱸ ᱵᱟᱭ ᱧᱩ ᱞᱮᱫᱟ᱾ ᱢᱤᱫ ᱮᱥᱟ᱾ ᱞᱟᱹᱰᱩ ᱫᱮᱱ, ᱫᱮᱱ ᱞᱟᱹᱰᱩ ᱫᱮᱱ᱾ ᱠᱚᱭ ᱠᱟᱛᱮ ᱨᱟᱜ ᱨᱟᱜ ᱛᱮᱭ ᱡᱟᱹᱯᱤᱫ ᱠᱮᱫᱟ᱾ ᱥᱟᱫᱽ ᱨᱮᱱ ᱢᱟᱹᱭᱟᱜ ᱢᱮᱫᱦᱟ ᱟᱭᱟᱜ ᱢᱮᱫ ᱥᱟᱢᱟᱝ ᱨᱮ ᱡᱷᱟᱞᱠᱟᱣ ᱨᱟᱠᱟᱵ ᱟᱭ ᱠᱟᱱᱛᱮ ᱢᱟᱹᱛᱤ ᱛᱮᱦᱮᱧ ᱫᱚ ᱵᱷᱟᱹᱵᱤᱛ ᱛᱮ ᱢᱮᱫ ᱜᱮ ᱵᱟᱝ ᱞᱟᱴᱟᱜ ᱠᱟᱱ ᱛᱟᱭᱟ᱾ ᱜᱚᱴᱟ ᱟᱛᱳ ᱨᱮᱱ ᱦᱚᱲ ᱜᱷᱳᱨ ᱡᱟᱹᱯᱤᱫ ᱨᱮᱠᱚ ᱩᱢᱡᱷᱟᱹᱣ ᱟᱠᱟᱱ ᱨᱮᱦᱚᱸ ᱟᱡ ᱫᱚ ᱢᱟᱹᱭ ᱦᱟᱹᱢᱵᱩᱫ ᱠᱟᱛᱮ ᱠᱟᱲᱟᱝ ᱧᱩᱛ ᱥᱮᱫ ᱜᱮᱭ ᱠᱚᱭᱚᱜ ᱦᱟᱹᱯᱤ ᱟᱠᱟᱫᱟ᱾ ᱡᱟᱦᱟᱸ ᱥᱮᱫ ᱜᱮ ᱢᱮᱫ ᱪᱟᱞᱟᱜ ᱠᱟᱱ, ᱜᱚᱴᱟ ᱜᱮ ᱧᱩᱛ᱾ ᱢᱚᱱᱮ ᱠᱷᱚᱱᱟᱜ ᱵᱟᱭ ᱥᱟᱦᱟ ᱫᱟᱲᱮᱭᱟᱜ ᱠᱟᱱᱟ ᱢᱟᱹᱭᱟᱜ ᱨᱟᱜ ᱢᱮᱫᱦᱟ᱾ ᱯᱟᱨᱠᱚᱢ ᱞᱟᱛᱟᱨ ᱵᱷᱤᱛ ᱡᱟᱯᱟᱜ ᱡᱟᱯᱟᱜ ᱛᱮ ᱧᱤᱫᱟᱹ ᱜᱚᱰᱚ ᱠᱚ ᱯᱤᱰᱜᱟᱹᱣ ᱟᱹᱪᱩᱨᱚᱜ ᱠᱟᱱᱟ᱾ ᱦᱤᱱᱟᱹ ᱱᱤᱭᱟᱹ ᱦᱟᱞᱟᱝ ᱠᱟᱛᱮ ᱠᱟᱴᱟᱨ ᱠᱩᱴᱩᱨ ᱠᱚ ᱦᱟᱰᱟᱵ ᱡᱚᱝ ᱠᱟᱱᱟ᱾ ᱡᱟᱦᱟᱸ ᱜᱮᱠᱚ ᱧᱟᱢᱮᱫ, ᱚᱱᱟ ᱜᱮ ᱢᱚᱱ ᱠᱩᱥᱤ ᱠᱚ ᱡᱚᱢᱮᱫᱟ᱾ ᱞᱮᱛᱟᱲ ᱜᱮ ᱧᱤᱫᱟᱹ ᱜᱚᱰᱚ ᱠᱚᱣᱟᱜ ᱠᱟᱴᱟᱨ ᱠᱩᱴᱩᱨ ᱟᱸᱡᱚᱢ ᱛᱮ ᱢᱟᱛᱤᱭᱟᱜ ᱢᱚᱱᱮ ᱫᱚ ᱟᱨᱦᱚᱸ ᱵᱟᱹᱲᱤᱡᱚᱜ ᱠᱟᱱᱟ᱾ ᱪᱮᱫᱟᱜ ᱥᱮ ᱢᱟᱹᱭ ᱦᱚᱸ ᱯᱟᱞᱮᱱ ᱱᱚᱝᱠᱟ ᱜᱮ ᱞᱟᱹᱰᱩ ᱡᱚᱢ ᱞᱟᱹᱜᱤᱫ ᱟᱹᱰᱤ ᱨᱟᱹᱥᱠᱟᱹ ᱞᱮᱱ᱾ ᱜᱤᱫᱽᱨᱟᱹ ᱢᱚᱱᱮ ᱛᱤᱱᱟᱹᱜ ᱪᱚᱝ ᱡᱚᱢ ᱥᱟᱱᱟ ᱞᱮᱫᱮᱭᱟ᱾ ᱚᱱᱟ ᱠᱚ ᱠᱟᱛᱷᱟ ᱜᱮ ᱢᱟᱛᱤ ᱫᱚ ᱢᱚᱱᱮ ᱨᱮ ᱜᱩᱨᱞᱟᱹᱣ ᱟᱹᱪᱩᱨᱟᱭ ᱠᱟᱱᱟ᱾ ᱜᱤᱫᱟᱹᱨᱟᱜ ᱫᱩᱠ ᱠᱟᱛᱷᱟ ᱫᱤᱥᱟᱹᱛᱮ ᱢᱮᱫ ᱠᱤᱱ ᱵᱟᱝ ᱞᱟᱴᱟᱜ ᱠᱟᱱ ᱛᱟᱭᱟ᱾ ᱱᱚᱝᱠᱟᱱ ᱚᱠᱛᱚ ᱥᱟᱸᱜᱮ ᱥᱤᱠᱲᱤᱡᱟᱜ ᱥᱩ ᱛᱮ ᱢᱟᱫᱷᱟ ᱦᱚᱸᱭ ᱮᱵᱷᱮᱱ ᱮᱱᱟ᱾ ᱮᱵᱷᱮᱱ ᱛᱚᱨᱟ ᱢᱟᱫᱷᱟ ᱫᱚ ᱵᱟᱦᱨᱮᱭ ᱩᱰᱩᱠ ᱮᱱᱟ᱾ ᱱᱚᱛᱮ ᱢᱟᱛᱤ ᱫᱚ ᱡᱟᱹᱯᱤᱫ ᱦᱚᱲ ᱞᱮᱠᱟᱭ ᱛᱷᱤᱨ ᱦᱟᱹᱯᱤ ᱟᱠᱟᱱᱟ᱾ ᱢᱟᱫᱷᱟ ᱫᱚ ᱦᱮᱡ ᱠᱟᱛᱮ ᱟᱨᱦᱚᱸᱭ ᱜᱤᱛᱤᱡ ᱨᱩᱣᱟᱹᱲ ᱮᱱᱟ᱾ ᱛᱮ ᱢᱟᱫᱷᱟ ᱫᱚ ᱟᱪᱚᱠ ᱜᱚᱫ ᱮᱱᱟᱭ᱾ ᱚᱱᱟᱛᱮ ᱟᱨᱦᱚᱸᱭ ᱠᱩᱞᱤ ᱫᱟᱨᱟᱢ ᱠᱮᱫᱮᱭᱟ, ᱢᱟᱹᱭ ᱮᱸᱜᱟᱛ, ᱟᱢ ᱫᱚ ᱵᱟᱢ ᱡᱟᱹᱯᱤᱫ ᱟᱠᱟᱫᱟ ᱥᱮ ᱪᱮᱫ? ᱪᱮᱫᱟᱜ ᱱᱤᱛᱚᱜ ᱛᱟᱞᱟ ᱧᱤᱫᱟᱹ ᱦᱚᱸ ᱮᱵᱷᱮᱱ ᱜᱮ ᱢᱮᱱᱟᱢ ᱫᱚ? ᱦᱮᱸ ᱜᱚ, ᱴᱷᱤᱠ ᱜᱮᱢ ᱞᱟᱹᱭ ᱟᱠᱟᱫᱟ, ᱮᱵᱷᱮᱱ ᱜᱮ ᱢᱤᱱᱟᱹᱧᱟ᱾ ᱢᱮᱱᱠᱷᱟᱱ ᱪᱮᱫᱟᱜ? ᱦᱚᱲᱢᱚ ᱠᱚ ᱵᱮᱥ ᱵᱟᱢ ᱵᱩᱡᱷᱟᱹᱣ ᱮᱫᱟ ᱥᱮ ᱪᱮᱫ? ᱵᱟᱝᱟ ᱜᱚ, ᱚᱱᱠᱟ ᱡᱟᱦᱟᱱᱟᱜ ᱫᱚ ᱵᱟᱝᱟ᱾ ᱛᱟᱦᱚᱞᱮ ᱟᱫᱚ ᱪᱮᱫ? ᱪᱮᱫᱟᱜ ᱵᱟᱢ ᱡᱟᱹᱯᱤᱫ ᱟᱠᱟᱫᱟ? ᱥᱟᱨᱟ ᱫᱤᱱᱚᱢᱟᱱ ᱵᱟᱢ ᱛᱟᱦᱮᱸ ᱠᱟᱱᱟ᱾ ᱩᱱ ᱥᱟᱺᱜᱤᱧ ᱯᱚᱧᱪᱟᱭᱮᱛ ᱚᱯᱷᱤᱥ ᱛᱟᱲᱟᱢ ᱛᱮᱯᱮ ᱪᱟᱞᱟᱣ ᱦᱮᱡ ᱮᱱᱟ, ᱟᱨᱦᱚᱸ ᱩᱱᱟᱹᱜ ᱮᱢ ᱞᱚᱦᱚᱫ ᱮᱱᱟ᱾ ᱥᱟᱨᱟ ᱫᱤᱱᱚᱢᱟᱱ ᱩᱱᱟᱹᱜ ᱮᱢ ᱞᱟᱸᱜᱟ ᱟᱠᱟᱱ ᱨᱮᱦᱚᱸ᱾ ᱦᱳᱭ ᱜᱚ, ᱩᱱᱟᱹᱜ ᱞᱟᱸᱜᱟ ᱦᱚᱲᱢᱚ ᱨᱮᱦᱚᱸ ᱢᱮᱫ ᱠᱤᱱ ᱜᱮ ᱵᱟᱝ ᱞᱟᱴᱷᱟᱜ ᱠᱟᱱ ᱛᱤᱧᱟ᱾ ᱢᱮᱱᱠᱷᱟᱱ ᱪᱮᱫᱟᱜ? ᱢᱟᱹᱭ ᱦᱚᱛᱮᱡ ᱛᱮ᱾ ᱢᱟᱹᱭᱤᱧ ᱫᱤᱥᱟᱹᱭᱮ ᱠᱟᱱᱟ᱾ ᱢᱟᱥᱮ ᱫᱤᱥᱟᱹᱭ ᱢᱮ, ᱛᱤᱱᱟᱹᱜ ᱮ ᱨᱟᱜ ᱠᱮᱫᱟ ᱤᱧ ᱦᱚᱛᱮᱡ ᱛᱮᱜᱮ ᱛᱚ᱾ ᱦᱮᱸ, ᱟᱫᱚᱢ ᱪᱤᱠᱟᱹᱭᱟ? ᱥᱟᱡᱮ ᱛᱚ ᱟᱨ ᱵᱟᱢ ᱨᱟᱜ ᱦᱚᱪᱚ ᱟᱠᱟᱫᱮᱭᱟ᱾ ᱫᱚᱢᱮᱭ ᱫᱟᱜ ᱠᱮᱫ ᱠᱷᱟᱹᱛᱤᱨ ᱛᱮᱜᱮ ᱛᱚ ᱚᱱᱠᱟ ᱫᱚ ᱦᱩᱭ ᱮᱱᱟ᱾ ᱵᱟᱝ ᱜᱚ, ᱪᱮᱫᱟᱜ ᱪᱚᱝ ᱚᱱᱟ ᱜᱮ ᱵᱟᱹᱧ ᱦᱤᱲᱤᱧ ᱫᱟᱲᱮᱭᱟᱜ ᱠᱟᱱᱟ᱾ ᱢᱟᱹᱭ ᱮᱸᱜᱟᱛ, ᱠᱟᱛᱷᱟ ᱫᱚ ᱴᱷᱤᱠ ᱜᱮᱢ ᱞᱟᱹᱭ ᱟᱠᱟᱫᱟ᱾ ᱢᱟᱹᱭᱟᱜ ᱢᱮᱫ ᱫᱟᱜ ᱧᱮᱞᱛᱮ ᱤᱧ ᱦᱚᱸ ᱫᱚᱢᱮ ᱨᱟᱜ ᱥᱟᱱᱟᱧ ᱠᱟᱱ ᱛᱟᱦᱮᱸ᱾ ᱱᱚᱝᱠᱟ ᱛᱷᱩᱛᱤ ᱚᱠᱛᱚ ᱵᱟᱱᱟ ᱦᱚᱲ ᱛᱮ ᱜᱤᱛᱤᱡ ᱛᱟᱞᱟ ᱟᱠᱟᱫᱮ ᱢᱟᱹᱭ ᱠᱤᱱ ᱦᱟᱹᱢᱵᱩᱫ ᱩᱠᱩ ᱟᱠᱟᱫᱮᱭᱟ᱾ ᱠᱟᱲᱟᱝ ᱧᱩᱛ ᱛᱮ ᱦᱟᱢᱟᱞ ᱟᱠᱟᱱ ᱧᱤᱫᱟᱹ ᱞᱮᱠᱟᱜᱮ ᱵᱟᱱᱟ ᱦᱚᱲᱟᱜ ᱢᱚᱱᱮ ᱜᱮ ᱫᱩᱠ ᱛᱮ ᱦᱟᱢᱟᱞ ᱵᱷᱟᱹᱨᱤᱭᱟᱹ ᱟᱠᱟᱱ ᱛᱟᱹᱠᱤᱱᱟ᱾ ᱱᱚᱝᱠᱟ ᱦᱟᱢᱟᱞ ᱢᱚᱱᱮ ᱜᱩᱜᱩ ᱠᱟᱛᱮ ᱜᱮ ᱢᱟᱹᱛᱤᱭ ᱢᱮᱱ ᱜᱚᱫ ᱠᱮᱫᱟ, ᱮ ᱜᱳ, ᱡᱟᱦᱟᱸ ᱛᱤᱱᱟᱹᱜ ᱢᱤᱴᱤᱝ ᱢᱤᱪᱷᱤᱞ ᱠᱚ ᱦᱚᱦᱚᱭ ᱨᱮᱦᱚᱸ, ᱟᱫᱚ ᱢᱟᱹᱭ ᱫᱚ ᱛᱤᱥ ᱦᱚᱸ ᱵᱟᱹᱧ ᱵᱟᱹᱜᱤᱭᱟᱭᱟ᱾ ᱛᱤᱥ ᱦᱚᱸ ᱡᱟᱦᱟᱱᱟᱜ ᱵᱟᱹᱧ ᱟᱸᱥ ᱦᱚᱴᱚ ᱠᱟᱭᱟ᱾ ᱦᱳᱭ, ᱴᱷᱤᱠᱮᱢ ᱞᱟᱹᱭ ᱠᱟᱫᱟ ᱜᱳ᱾ ᱢᱮᱱᱠᱷᱟᱱ ᱜᱟᱯᱟ ᱥᱮᱛᱟᱜ ᱵᱮᱨᱮᱫ ᱪᱷᱚᱴ ᱢᱟᱹᱭ ᱡᱩᱫᱤ ᱟᱨᱦᱚᱸ ᱞᱟᱹᱰᱩ ᱞᱟᱹᱜᱤᱫ ᱮ ᱟᱹᱲᱤ ᱠᱷᱟᱱ, ᱩᱱᱫᱚ ᱪᱮᱫ ᱞᱟᱝ ᱪᱤᱠᱟᱹᱭᱟ? ᱚᱱᱟ ᱠᱚᱜᱮ ᱛᱚ ᱩᱱ ᱜᱷᱟᱹᱲᱤᱡ ᱜᱤᱛᱤᱡ ᱛᱷᱤᱨ ᱠᱟᱛᱮᱧ ᱩᱭᱦᱟᱹᱨᱮᱫ ᱛᱟᱦᱮᱸᱫ ᱜᱳ᱾ ᱛᱟᱦᱚᱞᱮ ᱪᱮᱫ ᱮᱢ ᱵᱷᱟᱹᱵᱤ ᱟᱠᱟᱫᱟ, ᱢᱟᱹᱭ ᱮᱸᱜᱟᱛ? ᱦᱳᱭ ᱜᱳ, ᱡᱷᱚᱲᱟ ᱨᱮ ᱢᱤᱫ ᱵᱚᱡᱷᱟ ᱜᱟᱱ ᱟᱹᱠᱷᱨᱤᱧ ᱥᱟᱨᱮᱡ ᱥᱟᱦᱟᱱ ᱢᱮᱱᱟᱜ ᱜᱮᱭᱟ᱾ ᱚᱱᱟᱜᱮ ᱜᱟᱯᱟ ᱵᱷᱳᱨ ᱨᱮ ᱢᱳᱲ ᱛᱮ ᱟᱹᱠᱷᱨᱤᱧ ᱤᱧ ᱤᱫᱤᱭᱟ᱾ ᱟᱨ ᱢᱟᱹᱭ ᱞᱟᱹᱜᱤᱫ ᱞᱟᱹᱰᱩᱧ ᱠᱤᱨᱤᱧ ᱟᱹᱜᱩᱭᱟ᱾ ᱦᱮᱸ ᱜᱳ, ᱢᱟᱹᱭ ᱛᱤᱱᱟᱹᱜ ᱮ ᱨᱟᱹᱥᱠᱟᱹᱜᱼᱟ, ᱵᱟᱝ ᱥᱮ? ᱴᱷᱤᱠ ᱜᱮᱢ ᱞᱟᱹᱭ ᱠᱮᱫᱟ ᱢᱟᱹᱭ ᱮᱸᱜᱟᱛ, ᱮᱠᱟᱞ ᱥᱟᱹᱨᱤ ᱠᱟᱛᱷᱟ ᱜᱮᱢ ᱞᱟᱹᱭ ᱠᱟᱫᱟ᱾ ᱫᱮ, ᱞᱚᱜᱚᱱ ᱡᱟᱹᱯᱤᱫ ᱦᱚᱫᱟᱞᱟᱝ᱾ ᱥᱤᱢᱨᱟᱜ ᱥᱟᱶᱛᱮᱧ ᱦᱚᱦᱚ ᱟᱢᱟ᱾ ᱟᱨ ᱪᱟᱞᱟᱣ ᱜᱚᱫᱚᱜ ᱛᱟᱞᱟᱝ ᱢᱮ, ᱦᱳᱭ ᱥᱮ? ᱱᱚᱝᱠᱟ ᱜᱩᱱᱤ ᱵᱷᱟᱹᱵᱤ ᱛᱷᱩᱛᱤ ᱛᱷᱩᱛᱤ ᱛᱮᱜᱮ ᱢᱟᱫᱷᱟ ᱟᱨ ᱢᱟᱹᱛᱤ ᱫᱚ ᱢᱟᱹᱭ ᱦᱟᱹᱢᱵᱩᱫ ᱠᱟᱛᱮ ᱠᱤᱱ ᱡᱟᱹᱯᱤᱫ ᱠᱮᱫᱟ᱾ ᱥᱩᱯᱩᱰᱤ ᱟᱛᱳ ᱨᱮᱱ ᱟᱨ ᱢᱚᱬᱮ ᱦᱚᱲ ᱞᱮᱠᱟᱜᱮ ᱢᱟᱫᱷᱟᱣᱟᱜ ᱦᱟᱞᱚᱛ ᱦᱚᱸ᱾ ᱟᱹᱰᱤ ᱚᱵᱷᱟᱵ ᱨᱮᱭᱟᱜ ᱥᱚᱝᱥᱟᱨ ᱛᱟᱭ᱾ ᱫᱤᱱᱟᱹᱢ ᱦᱤᱞᱳᱜ ᱦᱚᱲ ᱚᱲᱟᱜ ᱨᱮ ᱢᱩᱱᱤᱥ ᱠᱟᱹᱢᱤ ᱠᱟᱛᱮ ᱫᱤᱱ ᱠᱚᱭ ᱠᱷᱟᱸᱰᱟᱣ ᱮᱫᱟ᱾ ᱩᱱ ᱫᱟᱨᱟ ᱫᱚ ᱢᱟᱫᱷᱟ ᱟᱨ ᱢᱟᱹᱛᱤ ᱚᱲᱟᱜ ᱥᱤᱢ ᱯᱚᱴᱚᱢ ᱦᱚᱴᱚ ᱠᱟᱛᱮ ᱡᱮ ᱡᱟᱦᱟᱨ ᱠᱟᱹᱢᱤ ᱠᱤᱱ ᱪᱟᱞᱟᱜ ᱠᱟᱱ ᱛᱟᱦᱮᱸᱫ᱾ ᱢᱟᱫᱷᱟ ᱫᱚ ᱦᱚᱲ ᱚᱲᱟᱜ ᱥᱟᱦᱟᱱ ᱯᱟᱲᱟᱜ ᱠᱷᱟᱱ ᱢᱟᱹᱛᱤ ᱫᱚ ᱴᱮᱠᱴᱟᱨ ᱠᱟᱹᱢᱤ᱾ ᱱᱚᱝᱠᱟ ᱠᱟᱛᱮ ᱟᱹᱠᱤᱱ ᱥᱩᱢᱩᱝ ᱫᱚ ᱦᱩᱭᱩᱜ ᱠᱟᱱ ᱛᱟᱦᱮᱸᱫ ᱜᱮ᱾ ᱢᱮᱱᱠᱷᱟᱱ ᱱᱮᱛᱟᱨ ᱫᱚ ᱢᱟᱹᱭ ᱦᱩᱭ ᱛᱟᱭᱚᱢ ᱠᱷᱚᱱ ᱢᱟᱹᱛᱤ ᱫᱚ ᱚᱠᱟ ᱜᱮ ᱵᱟᱭ ᱪᱟᱞᱟᱣ ᱫᱟᱲᱮ ᱟᱠᱟᱫᱟ᱾ ᱜᱤᱫᱽᱨᱟᱹ ᱵᱟᱹᱜᱤ ᱠᱟᱛᱮ ᱪᱤᱠᱟᱹᱛᱮᱭ ᱪᱟᱞᱟᱜᱼᱟ? ᱱᱤᱛᱚᱜ ᱢᱟ ᱟᱨᱦᱚᱸ ᱥᱟᱫ ᱨᱮᱱ ᱢᱟᱹᱭ ᱛᱟᱹᱠᱤᱱ ᱦᱟᱨᱟ ᱜᱚᱫ ᱟᱠᱟᱱ ᱛᱮ ᱛᱷᱤᱨ ᱛᱷᱤᱨ ᱜᱮ ᱵᱟᱭ ᱛᱟᱦᱮᱱᱟ᱾ ᱜᱚᱴᱟ ᱨᱟᱪᱟ ᱠᱚᱨᱮᱭ ᱫᱟᱹᱲ ᱵᱟᱲᱟᱭᱟ, ᱯᱟᱨᱠᱚᱢ ᱞᱟᱛᱟᱨ ᱠᱚᱨᱮᱭ ᱜᱩᱭᱩᱝ ᱟᱹᱪᱩᱨᱚᱜᱼᱟ᱾ ᱛᱚᱵᱮ ᱟᱡ ᱟᱭᱳ ᱫᱚ ᱮᱠᱟᱞ ᱵᱟᱭ ᱵᱟᱹᱜᱤᱭᱟᱭᱟ᱾ ᱢᱟᱹᱛᱤ ᱦᱚᱸ ᱢᱤᱫ ᱜᱷᱟᱹᱲᱤ ᱦᱚᱸ ᱜᱤᱫᱽᱨᱟᱹ ᱫᱚ ᱢᱮᱫ ᱠᱷᱚᱱ ᱵᱟᱭ ᱥᱟᱦᱟᱭᱮᱭᱟ᱾ ᱢᱮᱱᱠᱷᱟᱱ ᱢᱤᱫ ᱫᱤᱱ ᱫᱚᱭ ᱵᱟᱹᱜᱤ ᱦᱚᱴᱚ ᱟᱫᱮ ᱛᱟᱦᱮᱸᱫ᱾ ᱚᱱᱟ ᱢᱟᱲᱟᱝ ᱦᱤᱞᱳᱜ ᱟᱹᱭᱩᱵ ᱵᱮᱲᱟ ᱢᱟᱫᱷᱟ ᱠᱟᱹᱢᱤ ᱠᱷᱚᱱ ᱨᱩᱣᱟᱹᱲ ᱛᱟᱭᱚᱢ ᱜᱮ ᱢᱟᱹᱛᱤ ᱢᱮᱱ ᱜᱚᱫ ᱠᱮᱫᱟᱭ, ᱮ ᱜᱳ, ᱜᱟᱯᱟ ᱫᱚ ᱠᱟᱹᱢᱤ ᱟᱞᱚᱢ ᱪᱟᱞᱟᱜᱼᱟ᱾ ᱪᱮᱫᱟᱜ? ᱠᱟᱹᱢᱤ ᱵᱟᱹᱧ ᱪᱟᱞᱟᱣ ᱞᱮᱱᱠᱷᱟᱱ? ᱵᱟᱝ ᱜᱳ, ᱜᱟᱯᱟ ᱫᱚ ᱯᱚᱧᱪᱟᱭᱮᱛ ᱚᱯᱷᱤᱥ ᱨᱮ ᱢᱚᱦᱤᱞᱟ ᱜᱨᱩᱯ ᱠᱚᱣᱟᱜ ᱢᱤᱴᱤᱝ ᱠᱚ ᱦᱚᱦᱚ ᱟᱠᱟᱫᱟ᱾ ᱮᱱᱟᱱ ᱜᱮ ᱵᱷᱟᱴᱩ ᱟᱡ ᱟᱭᱳᱭ ᱞᱟᱹᱭ ᱦᱚᱴᱚ ᱟᱠᱟᱫᱟ᱾ ᱚᱱᱟᱛᱮ ᱪᱟᱞᱟᱣ ᱛᱮᱜᱮ ᱦᱩᱭ ᱟᱹᱧᱟ᱾ ᱢᱟᱹᱭ ᱮᱸᱜᱟᱛ, ᱠᱟᱛᱷᱟ ᱢᱟᱛᱚ ᱴᱷᱤᱠ ᱜᱮᱢ ᱞᱟᱹᱭ ᱠᱮᱫᱟ, ᱢᱮᱱᱠᱷᱟᱱ ᱢᱟᱹᱭ ᱫᱚ ᱤᱧ ᱥᱟᱶ ᱫᱚᱭ ᱛᱟᱦᱮᱱᱟ? ᱪᱮᱫᱟᱜ ᱪᱚ ᱵᱟᱭ ᱛᱟᱦᱮᱱᱟ? ᱛᱟᱦᱮᱱᱟᱭ ᱱᱟᱦᱟᱜ, ᱚᱱᱟ ᱵᱮᱜᱚᱨ ᱤᱧᱤᱧ ᱵᱩᱞᱟᱹᱣ ᱦᱚᱴᱚ ᱠᱟᱭᱟ ᱛᱚ᱾ ᱛᱟᱹᱭ ᱜᱮ ᱛᱟᱦᱚᱞᱮ᱾ ᱫᱚᱥᱟᱨ ᱦᱤᱞᱳᱜ ᱫᱚ ᱥᱮᱛᱟᱜ ᱠᱷᱚᱱ ᱢᱟᱹᱛᱤ ᱫᱚᱭ ᱥᱟᱹᱛᱚᱜ ᱠᱟᱱᱟ᱾ ᱯᱚᱧᱪᱟᱭᱮᱛ ᱚᱯᱷᱤᱥ ᱠᱚ ᱪᱟᱞᱟᱜᱼᱟ᱾ ᱢᱚᱦᱤᱞᱟ ᱜᱨᱩᱯ ᱠᱚᱣᱟᱜ ᱢᱤᱴᱤᱝ᱾ ᱟᱹᱰᱤ ᱥᱟᱺᱜᱤᱧ ᱛᱟᱲᱟᱢ ᱤᱫᱤ ᱦᱩᱭᱩᱜᱼᱟ᱾ ᱚᱱᱟᱛᱮ ᱵᱷᱟᱴᱩ ᱟᱡ ᱟᱭᱳ ᱛᱟᱠᱚ ᱟᱹᱰᱤ ᱠᱷᱚᱱᱟᱜ ᱰᱚᱰᱮ ᱠᱚ ᱦᱤᱡᱩᱜ ᱠᱟᱱᱟ᱾ ᱢᱟᱹᱛᱤ ᱪᱟᱞᱟᱜ ᱞᱟᱹᱜᱤᱫ ᱥᱟᱹᱛᱚᱜ ᱠᱟᱱ ᱧᱮᱞᱛᱮ ᱢᱟᱹᱭᱮ ᱢᱮᱱ ᱜᱚᱫ ᱠᱮᱫᱟ, ᱮ ᱭᱩ, ᱤᱧ ᱦᱚᱸ ᱢᱟᱢᱟ ᱚᱲᱟᱜ ᱤᱧ ᱪᱟᱞᱟᱜᱼᱟ᱾ ᱵᱟᱝᱟ ᱢᱟᱹᱭ, ᱢᱟᱢᱟ ᱚᱲᱟᱜ ᱫᱚ ᱵᱟᱹᱧ ᱪᱟᱞᱟᱜ ᱠᱟᱱᱟ᱾ ᱛᱚᱵᱮ ᱥᱟᱹᱲᱤᱢ ᱵᱟᱸᱫᱮ ᱟᱠᱟᱫ ᱫᱚ? ᱮ ᱢᱟᱹᱭ, ᱤᱧ ᱥᱮ ᱵᱟᱝ ᱯᱚᱧᱪᱟᱭᱮᱛ ᱚᱯᱷᱤᱥ ᱤᱧ ᱪᱟᱞᱟᱜᱼᱟ ᱟᱨ ᱱᱤᱛ ᱜᱮ ᱦᱮᱡ ᱜᱚᱫᱚᱜ ᱟᱹᱧ᱾ ᱟᱨ ᱟᱢ ᱞᱟᱹᱜᱤᱫ ᱞᱟᱹᱰᱩᱧ ᱟᱹᱜᱩ ᱛᱚᱨᱟ ᱟᱢᱟ, ᱦᱳᱭ ᱥᱮ? ᱵᱟᱝ, ᱤᱧ ᱦᱚᱧ ᱪᱟᱞᱟᱜ ᱜᱮᱭᱟ᱾ ᱳ ᱵᱟᱵᱟ ᱨᱮ, ᱥᱳᱱᱟ ᱵᱤᱴᱤ ᱠᱟᱱ ᱛᱤᱧᱟ᱾ ᱦᱮᱡ ᱜᱚᱫᱚᱜ ᱟᱹᱧ ᱛᱚ᱾ ᱟᱨ ᱵᱟᱰᱟᱭᱟᱢ ᱥᱮ, ᱟᱹᱰᱤ ᱩᱛᱟᱹᱨ ᱞᱟᱹᱰᱩᱧ ᱟᱹᱜᱩᱣᱟᱢᱟ᱾ ᱵᱟᱝ, ᱤᱧ ᱫᱩᱧ ᱪᱟᱞᱟᱜ ᱜᱮᱭᱟ᱾ ᱟᱨ ᱢᱟᱹᱭ, ᱢᱟᱹᱭ, ᱟᱸᱡᱚᱢ ᱢᱮᱥᱮ, ᱟᱞᱟᱝ ᱞᱟᱝ ᱛᱟᱦᱮᱱᱟ, ᱦᱳᱭ ᱥᱮ? ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ᱾ ᱟᱨ ᱟᱢ ᱟᱭᱳ ᱠᱷᱟᱱ ᱫᱚ ᱟᱞᱟᱝ ᱞᱟᱹᱜᱤᱫ ᱞᱟᱹᱰᱩᱭ ᱟᱹᱜᱩᱭᱟ᱾ ᱦᱮᱸ, ᱟᱹᱰᱤ ᱩᱥᱛᱟᱹᱨ ᱞᱟᱹᱰᱩᱭ ᱟᱹᱜᱩᱭᱟ᱾ ᱦᱮᱸ᱾ ᱦᱳᱭ ᱵᱤᱴᱤ, ᱟᱢ ᱵᱟᱵᱟ ᱟᱨ ᱟᱢ ᱞᱟᱹᱜᱤᱫ ᱞᱟᱹᱰᱩᱧ ᱟᱹᱜᱩᱭᱟ, ᱦᱳᱭ ᱥᱮ? ᱮ ᱭᱩ, ᱛᱟᱦᱞᱮ ᱟᱹᱰᱤ ᱩᱛᱟᱹᱨ ᱟᱹᱜᱩᱭ ᱢᱮ, ᱱᱩᱱᱟᱹᱜ ᱜᱟᱱ᱾ ᱦᱳᱭ ᱵᱤᱴᱤ, ᱱᱚᱣᱟ ᱟᱧᱪᱟᱨ ᱨᱮ ᱡᱟᱦᱟᱸ ᱛᱤᱱᱟᱹᱜ ᱥᱟᱦᱚᱵᱼᱟ, ᱩᱱᱟᱹᱜ ᱜᱤᱧ ᱜᱷᱮᱸᱴ ᱟᱹᱜᱩᱭᱟ᱾ ᱱᱚᱝᱠᱟ ᱠᱟᱛᱮ ᱢᱟᱹᱭ ᱫᱚᱭ ᱵᱩᱞᱟᱹᱣ ᱮᱱᱟ᱾ ᱟᱫᱚ ᱮᱠᱟᱞ ᱵᱟᱝ ᱵᱤᱞᱚᱢ ᱠᱟᱛᱮ ᱮᱴᱟᱜ ᱵᱟᱹᱦᱩᱲᱤᱭᱟᱹ ᱠᱚ ᱥᱟᱶ ᱢᱟᱹᱛᱤ ᱦᱚᱸ ᱵᱟᱹᱫᱽ ᱦᱚᱨᱛᱮ ᱯᱚᱧᱪᱟᱭᱮᱛ ᱚᱯᱷᱤᱥ ᱥᱮᱫ ᱮ ᱢᱚᱦᱰᱟᱭᱮᱱᱟ᱾ ᱠᱮᱭᱚᱝ ᱯᱮᱴᱚᱝ ᱜᱟᱭᱟᱨ ᱜᱩᱭᱩᱨ ᱠᱚ ᱛᱟᱲᱟᱢ ᱟᱠᱟᱫᱟ᱾ ᱮᱱᱦᱚᱸ ᱢᱟᱹᱛᱤᱭᱟᱜ ᱢᱚᱱᱮ ᱫᱚ ᱢᱟᱹᱭ ᱴᱷᱮᱱ ᱜᱮ, ᱪᱮᱫᱟᱜ ᱥᱮ ᱛᱤᱥ ᱦᱚᱸ ᱱᱚᱝᱠᱟ ᱫᱚ ᱵᱟᱭ ᱵᱟᱹᱜᱤ ᱵᱟᱲᱟ ᱟᱠᱟᱫᱮᱭᱟ᱾ ᱯᱟᱞᱮᱱ ᱟᱡ ᱫᱤᱥᱟᱹᱛᱮ ᱢᱟᱹᱭᱮ ᱨᱟᱜᱽ, ᱚᱱᱟ ᱠᱚ ᱠᱟᱛᱷᱟ ᱜᱮ ᱢᱟᱹᱛᱤ ᱫᱚᱭ ᱜᱩᱱᱤ ᱵᱷᱟᱹᱵᱤ ᱤᱫᱤᱭᱮᱫᱟ᱾ ᱚᱠᱛᱚ ᱫᱚ ᱛᱟᱨᱟᱥᱤᱧ ᱜᱚᱫ ᱟᱠᱟᱱᱟ᱾ ᱯᱚᱧᱪᱟᱭᱮᱛ ᱨᱮ ᱟᱭᱢᱟ ᱜᱷᱟᱹᱲᱤᱡ ᱢᱤᱴᱤᱝ ᱦᱩᱭᱮᱱ ᱛᱮ ᱟᱹᱰᱤ ᱵᱤᱞᱚᱢ ᱜᱚᱫ ᱟᱠᱟᱱᱟ᱾ ᱢᱤᱴᱤᱝ ᱟᱠᱷᱲᱟ ᱨᱮ ᱥᱮᱴᱮᱨ ᱞᱮᱱ ᱥᱟᱱᱟᱢ ᱛᱤᱨᱞᱟᱹ ᱠᱚᱜᱮ ᱪᱟ ᱟᱨ ᱵᱟᱨᱭᱟ ᱠᱟᱛᱮ ᱵᱤᱥᱠᱩᱴ ᱠᱚ ᱮᱢ ᱟᱠᱟᱫ ᱠᱚᱣᱟ᱾ ᱢᱤᱴᱤᱝ ᱪᱟᱞᱟᱜ ᱛᱩᱞᱩᱡ ᱜᱮ ᱡᱮ ᱡᱟᱦᱟᱨ ᱵᱤᱥᱠᱩᱴ ᱠᱚ ᱡᱚᱢ ᱠᱮᱫᱟ, ᱚᱱᱟ ᱥᱟᱶᱛᱮ ᱪᱟ ᱦᱚᱸᱠᱚ ᱧᱩ ᱟᱬᱜᱚ ᱟᱫᱟ᱾ ᱢᱮᱱᱠᱷᱟᱱ ᱢᱟᱹᱛᱤ ᱫᱚ ᱪᱟ ᱫᱚᱭ ᱧᱩ ᱠᱮᱫ ᱨᱮᱦᱚᱸ ᱵᱤᱥᱠᱩᱴ ᱫᱚ ᱵᱟᱭ ᱡᱚᱢ ᱞᱮᱫᱟ᱾ ᱩᱱᱤ ᱫᱚ ᱛᱤᱨᱞᱟᱹ ᱜᱟᱫᱮᱞ ᱨᱮᱜᱮ ᱩᱠᱩ ᱩᱠᱩᱛᱮ ᱵᱤᱥᱠᱩᱴ ᱠᱤᱱ ᱞᱩᱜᱽᱲᱤᱡ ᱟᱧᱪᱟᱨ ᱨᱮᱭ ᱜᱷᱮᱸᱴ ᱫᱚᱦᱚ ᱠᱮᱫᱟ, ᱪᱮᱫᱟᱜ ᱥᱮ ᱢᱟᱹᱭ ᱠᱟᱛᱷᱟᱭ ᱮᱢ ᱟᱠᱟᱫᱮᱭᱟ ᱞᱟᱹᱰᱩᱭ ᱤᱫᱤᱭᱟᱭᱟ᱾ ᱱᱚᱝᱠᱟ ᱠᱟᱛᱮ ᱢᱤᱴᱤᱝ ᱪᱟᱵᱟ ᱥᱟᱶᱛᱮ ᱥᱟᱱᱟᱢ ᱛᱤᱨᱞᱟᱹ ᱠᱚ ᱡᱮ ᱡᱟᱦᱟᱨ ᱠᱚ ᱵᱷᱤᱝ ᱵᱷᱟᱸᱜᱚᱲ ᱮᱱᱟ᱾ ᱵᱷᱟᱴᱩ ᱟᱡ ᱟᱭᱳ ᱛᱟᱠᱚ ᱥᱟᱶ ᱢᱟᱹᱛᱤ ᱦᱚᱸ ᱩᱥᱟᱹᱨᱟ ᱚᱲᱟᱜ ᱥᱮᱫ ᱮ ᱛᱟᱲᱟᱢ ᱟᱠᱟᱫᱟ᱾ ᱥᱟᱺᱜᱤᱧ ᱦᱚᱨ ᱵᱮᱲᱟᱭ ᱦᱟᱹᱥᱩᱨ ᱞᱟᱹᱜᱤᱫᱚᱜ ᱠᱟᱱᱟ, ᱥᱟᱶᱛᱮ ᱦᱚᱭ ᱫᱟᱜ ᱨᱤᱢᱤᱞ ᱦᱚᱸ ᱜᱩᱨᱞᱟᱹᱣ ᱦᱤᱡᱩᱜ ᱠᱟᱱᱟ᱾ ᱦᱮᱸᱫᱮ ᱨᱤᱢᱤᱞ ᱧᱮᱞᱛᱮ ᱢᱟᱹᱛᱤ ᱛᱟᱠᱚ ᱞᱚᱜᱚᱱ ᱠᱚ ᱛᱟᱲᱟᱢ ᱟᱠᱟᱫᱟ, ᱢᱮᱱᱠᱷᱟᱱ ᱵᱟᱝ ᱠᱚ ᱞᱟᱹᱜ ᱫᱟᱲᱮᱭᱟᱫᱟ᱾ ᱟᱹᱰᱤ ᱡᱮᱞᱮᱧ ᱵᱟᱹᱫᱽ ᱦᱚᱨ, ᱡᱷᱟᱨ ᱡᱷᱟᱨ ᱫᱟᱜ ᱛᱮᱠᱚ ᱮᱥᱮᱫ ᱮᱱᱟ᱾ ᱥᱳᱨ ᱠᱚᱨᱮ ᱩᱢᱩᱞᱚᱜ ᱞᱮᱠᱟᱱ ᱪᱮᱫ ᱦᱚᱸ ᱵᱟᱹᱱᱩᱜᱼᱟ᱾ ᱥᱟᱶᱨᱮ ᱪᱟᱛᱚᱢ ᱦᱚᱸ ᱵᱟᱹᱱᱩᱜ ᱛᱟᱠᱚᱣᱟ᱾ ᱚᱱᱟ ᱵᱮᱜᱚᱨ ᱩᱢᱩᱞᱚᱜ ᱞᱮᱠᱟᱱ ᱚᱠᱛᱚ ᱦᱚᱸ ᱵᱟᱹᱱᱩᱜ ᱛᱟᱠᱚᱣᱟ, ᱪᱮᱫᱟᱜ ᱥᱮ ᱫᱟᱜ ᱨᱤᱢᱤᱞ ᱛᱮ ᱵᱮᱲᱟᱭ ᱫᱟᱯᱟᱞ ᱟᱠᱟᱱᱟ᱾ ᱧᱩᱛ ᱫᱟᱨᱟᱭ ᱠᱟᱱᱟ᱾ ᱮᱥᱠᱟᱨ ᱟᱭᱳ ᱦᱚᱲ ᱦᱟᱱᱮ ᱛᱤᱨᱮ ᱚᱲᱟᱜ ᱠᱷᱚᱱᱟᱜ ᱠᱚ ᱩᱰᱩᱠ ᱟᱠᱟᱱᱟ᱾ ᱚᱲᱟᱜ ᱨᱮ ᱟᱹᱛᱷᱟᱹᱱ ᱠᱟᱹᱢᱤ ᱠᱚ ᱰᱟᱹᱝ ᱦᱚᱴᱚ ᱟᱠᱟᱫᱟ᱾ ᱪᱟᱞᱟᱣ ᱠᱟᱛᱮ ᱥᱟᱱᱟᱢᱟᱜ ᱥᱟᱢᱴᱟᱣ ᱦᱩᱭᱩᱜ ᱛᱟᱠᱚᱣᱟ᱾ ᱞᱚᱦᱚᱫ ᱡᱷᱟᱯᱟᱨ ᱡᱷᱩᱯᱩᱨ ᱛᱟᱲᱟᱢ ᱛᱩᱞᱩᱡ ᱚᱱᱟ ᱠᱚᱜᱮ ᱠᱚ ᱞᱟᱹᱯᱟᱹᱭ ᱠᱟᱱᱟ᱾ ᱢᱮᱱᱠᱷᱟᱱ ᱢᱟᱹᱛᱤ ᱫᱚ ᱠᱷᱟᱹᱞᱤ ᱢᱟᱹᱭ ᱜᱮᱭ ᱫᱤᱥᱟᱹᱭᱮ ᱠᱟᱱ ᱛᱟᱭᱟ᱾ ᱦᱟᱱᱮ ᱛᱤᱨᱮᱭ ᱵᱟᱹᱜᱤ ᱦᱚᱴᱚ ᱟᱠᱟᱫᱮᱭᱟ᱾ ᱯᱟᱞᱮᱱᱮ ᱨᱟᱜ ᱮᱫ᱾ ᱢᱚᱱᱮ ᱢᱚᱱᱮᱛᱮᱭ ᱢᱮᱱ ᱡᱚᱝ ᱠᱟᱱᱟ, ᱚᱲᱟᱜ ᱥᱮᱴᱮᱨ ᱪᱷᱚᱴ ᱜᱷᱮᱸᱴ ᱨᱮᱭᱟᱜ ᱵᱤᱥᱠᱩᱴ ᱠᱤᱱ ᱟᱡ ᱨᱮᱱ ᱥᱚᱱᱟ ᱵᱤᱴᱤᱭ ᱪᱟᱞ ᱟᱭᱟ᱾ ᱵᱤᱴᱤ ᱛᱟᱭ ᱵᱤᱥᱠᱩᱴ ᱧᱟᱢ ᱠᱟᱛᱮ ᱛᱤᱱᱟᱹᱜ ᱦᱟᱸᱜ ᱮ ᱠᱩᱥᱤᱜᱼᱟ, ᱛᱤᱱᱟᱹᱜ ᱦᱟᱸᱜ ᱮ ᱞᱟᱸᱫᱟᱭᱟ᱾ ᱢᱟᱹᱛᱤ ᱫᱚ ᱥᱤᱨᱚᱡ ᱯᱚᱴᱚᱡ ᱮ ᱞᱚᱦᱚᱫ ᱟᱠᱟᱱ ᱨᱮᱦᱚᱸ, ᱞᱟᱸᱜᱟᱛᱮ ᱞᱟᱛᱣᱟᱜᱚᱜ ᱞᱮᱠᱟᱭ ᱟᱴᱠᱟᱨᱮᱫ ᱨᱮᱦᱚᱸ, ᱵᱤᱥᱠᱩᱴ ᱧᱟᱢ ᱠᱟᱛᱮ ᱢᱟᱹᱭᱟᱜ ᱨᱟᱹᱥᱠᱟᱹ ᱢᱮᱫᱦᱟᱭ ᱫᱤᱥᱟᱹ ᱞᱮᱠᱷᱟᱱ ᱜᱮ ᱨᱟᱹᱥᱠᱟᱹ ᱛᱮ ᱟᱭᱳ ᱢᱚᱱᱮ ᱛᱟᱭ ᱟᱹᱰᱤ ᱛᱤᱨᱯᱤᱛᱮᱭ ᱟᱴᱠᱟᱨ ᱮᱫᱟ᱾ ᱥᱟᱨᱟᱫᱤᱱ ᱨᱮᱭᱟᱜ ᱞᱟᱸᱜᱟ ᱥᱟᱱᱟᱢ ᱦᱟᱹᱯᱤᱫ ᱜᱚᱫᱚᱜ ᱠᱟᱱ ᱛᱟᱭᱟ᱾ ᱱᱚᱝᱠᱟ ᱠᱟᱛᱮ ᱠᱟᱞ ᱥᱩᱧᱡᱟᱹ ᱢᱟᱲᱟᱝ ᱫᱷᱟᱣ ᱫᱷᱟᱣ ᱢᱟᱹᱛᱤ ᱫᱚ ᱚᱲᱟᱜ ᱮ ᱵᱚᱞᱚᱭᱮᱱᱟ᱾ ᱚᱲᱟᱜ ᱵᱚᱞᱚ ᱪᱷᱚᱴ ᱢᱟᱹᱭ ᱫᱚ ᱟᱡ ᱟᱭᱳ ᱴᱷᱮᱱᱮ ᱦᱟᱹᱲᱩᱵ ᱜᱚᱫ ᱮᱱᱟ ᱟᱨᱮ ᱢᱮᱱ ᱠᱮᱫᱟ, ᱮᱭᱩ, ᱞᱟᱹᱰᱩ ᱫᱮᱱ᱾ ᱦᱮᱸ ᱵᱤᱴᱤ, ᱟᱹᱜᱩ ᱟᱠᱟᱫᱟᱹᱧ᱾ ᱢᱮᱱ ᱢᱮᱱ, ᱟᱲᱟᱜ ᱠᱟᱹᱧ ᱢᱮᱥᱮ, ᱫᱚᱢᱮᱧ ᱞᱚᱦᱚᱫ ᱟᱠᱟᱱᱟ ᱛᱚ᱾ ᱵᱟᱝ, ᱤᱧ ᱫᱚ ᱞᱟᱹᱰᱩ ᱫᱮᱱ ᱞᱟᱦᱟᱛᱮ᱾ ᱦᱳᱭ, ᱮᱢᱟᱢ ᱠᱟᱹᱱᱟᱹᱧ᱾ ᱢᱟᱹᱭ, ᱟᱢ ᱟᱭᱳᱭ ᱯᱟᱰᱟᱴ ᱞᱮᱱ ᱜᱮᱥᱮ, ᱟᱫᱚ ᱱᱟᱜ ᱠᱷᱟᱱ ᱞᱟᱹᱰᱩᱭ ᱮᱢᱟᱢᱟ᱾ ᱢᱟᱥᱮ ᱧᱮᱞᱮ ᱢᱮ ᱪᱮᱫ ᱞᱮᱠᱟᱭ ᱞᱚᱦᱚᱫ ᱟᱠᱟᱱᱟ᱾ ᱵᱟᱝ ᱜᱮ, ᱤᱧ ᱫᱚ ᱞᱟᱹᱰᱩ ᱫᱮᱱ, ᱫᱮᱱ, ᱫᱮᱱ ᱞᱟᱹᱰᱩ᱾ ᱢᱟᱹᱭ ᱮᱸᱜᱟᱛ, ᱮᱢ ᱯᱟᱹᱦᱤᱞᱟᱭ ᱢᱮ ᱵᱟᱝᱠᱷᱟᱱ ᱢᱟ᱾ ᱦᱮᱸ, ᱦᱮᱸ, ᱮᱢᱟᱭ ᱠᱟᱹᱱᱟᱹᱧ᱾ ᱮᱭᱩ ᱫᱮᱱ, ᱫᱮᱱ, ᱞᱟᱹᱰᱩ ᱫᱮᱱ, ᱫᱮᱱ᱾ ᱮ ᱵᱤᱴᱤ, ᱱᱚᱜᱼᱚᱭ ᱧᱮᱞ ᱢᱮᱥᱮ, ᱟᱧᱪᱟᱨᱤᱧ ᱞᱟᱲᱟᱭᱮᱫᱟ᱾ ᱪᱮᱫ ᱤᱧ ᱟᱹᱜᱩ ᱟᱠᱟᱫ ᱢᱮᱭᱟ, ᱞᱟᱹᱭ ᱢᱮᱥᱮ? ᱦᱮᱸ ᱭᱩ, ᱞᱟᱹᱰᱩ? ᱩᱦᱩᱸ, ᱞᱟᱹᱰᱩ ᱫᱚ ᱵᱟᱝ᱾ ᱢᱟᱥᱮ ᱞᱟᱹᱭ ᱢᱮ ᱪᱮᱫ? ᱢᱤᱴᱤᱝ ᱨᱮᱠᱚ ᱮᱢ ᱠᱟᱣᱟᱫ ᱞᱮᱭᱟ᱾ ᱤᱧ ᱫᱚ ᱫᱮᱱ, ᱞᱟᱹᱰᱩ ᱫᱮᱱ᱾ ᱮ ᱵᱤᱴᱤ, ᱱᱚᱸᱰᱮ ᱜᱮᱛᱚ ᱟᱧᱪᱟᱨᱤᱧ ᱜᱷᱮᱸᱴ ᱞᱮᱫᱟ᱾ ᱳ ᱦᱟᱭ, ᱢᱟᱥᱮ ᱵᱷᱟᱞᱟ, ᱚᱠᱟᱭᱮᱱᱟ? ᱱᱚᱜᱼᱚᱭ ᱞᱟᱴᱷᱟ ᱟᱠᱟᱱ ᱪᱤᱠᱷᱱᱟᱹ ᱢᱮᱱᱟᱜ ᱜᱮᱭᱟ, ᱱᱚᱜᱼᱚᱭ ᱧᱮᱞ ᱢᱮ᱾ ᱵᱟᱝ ᱜᱮ, ᱮᱲᱮᱧ ᱠᱟᱱᱟᱢ᱾ ᱤᱧ ᱫᱚ ᱫᱮᱱ ᱞᱟᱹᱰᱩ ᱫᱮᱱ, ᱫᱮᱱ, ᱱᱤᱛ ᱜᱮ ᱤᱧ ᱫᱚ ᱫᱮᱱ ᱞᱟᱹᱰᱩ ᱫᱮᱱ᱾ ᱦᱮᱸ ᱜᱚ᱾ ᱦᱮᱸ? ᱱᱚᱣᱟ ᱫᱷᱟᱨᱮ ᱟᱧᱪᱟᱨ ᱨᱮᱜᱮ ᱢᱟᱹᱭ ᱧᱩᱛᱩᱢ ᱵᱟᱨᱭᱟ ᱵᱤᱥᱠᱩᱴ ᱤᱧ ᱜᱷᱮᱸᱴ ᱞᱮᱫᱟ᱾ ᱢᱤᱴᱤᱝ ᱨᱮᱠᱚ ᱮᱢᱟᱫ ᱞᱮ ᱛᱟᱦᱮᱸᱫ᱾ ᱢᱮᱱᱠᱷᱟᱱ ᱢᱟᱹᱭ ᱮᱸᱜᱟᱛ, ᱚᱱᱟ ᱠᱤᱱ ᱵᱤᱥᱠᱩᱴ ᱫᱚ ᱛᱟᱦᱚᱞᱮ ᱫᱟᱜ ᱛᱮ, ᱤᱥ! ᱤᱧ ᱫᱚ ᱵᱟᱝ, ᱱᱤᱛ ᱜᱮ ᱞᱟᱹᱰᱩ ᱫᱮᱱ᱾ ᱤᱧ ᱫᱚ ᱞᱟᱹᱰᱩᱧ ᱡᱚᱢᱟ, ᱫᱮᱱ, ᱞᱟᱹᱰᱩ ᱫᱮᱱ᱾ ᱱᱚᱝᱠᱟᱱ ᱦᱟᱞᱚᱛ ᱨᱮ ᱢᱟᱫᱷᱟ ᱟᱨ ᱢᱟᱹᱛᱤᱭᱟᱜ ᱢᱚᱱᱮ ᱫᱚ ᱪᱷᱟᱴᱯᱟᱴᱟᱜ ᱠᱟᱱ ᱛᱟᱹᱠᱤᱱᱟ᱾ ᱵᱟᱝᱠᱤᱱ ᱵᱩᱡᱷᱟᱹᱣ ᱛᱤᱭᱳᱜ ᱫᱟᱲᱮᱭᱟᱜ ᱠᱟᱱᱟ ᱱᱤᱛᱚᱜ ᱪᱮᱫ ᱠᱤᱱ ᱪᱤᱠᱟᱹᱭᱟ᱾ ᱚᱲᱟᱜ ᱨᱮᱦᱚᱸ ᱡᱟᱦᱟᱱ ᱦᱮᱲᱮᱢ ᱡᱤᱱᱤᱥ ᱵᱟᱹᱱᱩᱜᱼᱟ᱾ ᱪᱮᱫ ᱮᱢ ᱠᱟᱛᱮ ᱢᱟᱹᱭ ᱠᱤᱱ ᱛᱷᱤᱨᱮᱭᱟ? ᱢᱟᱹᱭ ᱢᱟᱛᱚ ᱞᱟᱹᱰᱩ ᱡᱚᱢ ᱟᱥᱛᱮ ᱚᱛ ᱨᱮ ᱜᱚᱞᱴᱟᱣ ᱟᱛᱮᱭ ᱨᱟᱜ ᱮᱫᱟ᱾ ᱢᱟᱹᱭᱟᱜ ᱢᱮᱫ ᱫᱟᱜ ᱧᱮᱞᱛᱮ ᱢᱟᱫᱷᱟ ᱟᱨ ᱢᱟᱫᱤᱭᱟᱜ ᱢᱮᱫ ᱠᱤᱱ ᱦᱚᱸ ᱯᱮᱲᱮ ᱯᱮᱲᱮᱜ ᱠᱟᱱᱟ᱾ ᱚᱱᱛᱚᱨ ᱢᱚᱱᱮ ᱨᱮ ᱞᱤᱸᱜᱤᱱ ᱠᱟᱱ ᱛᱟᱹᱠᱤᱱᱟ ᱢᱮᱫ ᱫᱟᱜ᱾ ᱵᱟᱱᱟ ᱦᱚᱲ ᱜᱮ ᱦᱩᱞᱟᱹᱥ ᱢᱚᱱᱮᱛᱮ ᱢᱟᱹᱭᱟᱜ ᱢᱮᱫᱦᱟ ᱥᱮᱫ ᱠᱤᱱ ᱠᱚᱭᱚᱜ ᱦᱟᱹᱯᱤ ᱟᱠᱟᱫᱟ᱾ ᱡᱚᱫ ᱠᱟᱛᱟᱭ ᱠᱟᱱᱟ ᱠᱤᱱ ᱟᱸᱥ ᱢᱚᱱᱮ ᱨᱮᱭᱟᱜ ᱦᱤᱰᱤᱨ ᱦᱤᱰᱤᱨ ᱢᱮᱫ ᱫᱟᱜ᱾ ᱵᱟᱱᱟ ᱦᱚᱲ ᱜᱮ ᱵᱷᱟᱹᱵᱤᱛ ᱛᱮᱠᱤᱱ ᱵᱷᱚᱢ ᱩᱛᱟᱹᱨ ᱟᱠᱟᱱᱟ᱾ ᱟᱹᱰᱤ ᱜᱷᱟᱹᱲᱤ ᱨᱟᱜ ᱨᱟᱜ ᱛᱮ ᱢᱟᱹᱭ ᱦᱚᱸ ᱛᱤᱨᱮᱪᱚᱭ ᱡᱟᱹᱯᱤᱫ ᱠᱮᱫᱟ᱾ ᱢᱟᱫᱷᱟ ᱟᱨ ᱢᱟᱹᱛᱤ ᱦᱚᱸ ᱛᱟᱺᱜᱤ ᱛᱟᱲᱟᱜ ᱨᱮᱠᱤᱱ ᱛᱟᱦᱮᱸᱭᱮᱱᱟ, ᱜᱟᱯᱟ ᱛᱤᱨᱮ ᱥᱮᱛᱟᱜᱚᱜᱼᱟ, ᱥᱚᱱᱟ ᱵᱤᱴᱤ ᱛᱟᱹᱠᱤᱱ ᱞᱟᱹᱰᱩ ᱠᱤᱱ ᱠᱤᱨᱤᱧ ᱟᱹᱜᱩᱣᱟᱭᱟ᱾ ᱜᱟᱭᱟᱱ ᱜᱟᱞᱟᱝ ᱠᱟᱹᱦᱱᱤ ᱞᱟᱹᱰᱩ ᱯᱮ ᱟᱸᱡᱚᱢ ᱠᱮᱫ ᱛᱟᱵᱚᱱᱟ᱾ ᱚᱞ ᱟᱠᱟᱫᱟᱭ ᱥᱩᱵᱨᱚᱛᱚ ᱵᱟᱥᱠᱮ, ᱥᱟᱯᱲᱟᱣ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱽᱨᱚᱢ᱾ ᱛᱮᱦᱮᱧ ᱟᱠᱷᱲᱟ ᱨᱮᱭᱟᱜ ᱢᱩᱪᱟᱹᱫ ᱥᱮᱨᱮᱧ ᱟᱸᱡᱚᱢ ᱞᱟᱦᱟ ᱟᱸᱡᱚᱢ ᱜᱚᱫ ᱞᱮᱜᱮ ᱵᱚᱱ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱤᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱤᱱᱟᱹ ᱵᱮᱜᱚᱨ ᱟᱸᱡᱚᱢᱚᱜᱼᱟ ᱢᱟᱨᱮ ᱥᱮᱨᱮᱧ ᱟᱨ ᱱᱟᱦᱟᱜ ᱥᱮᱨᱮᱧ ᱵᱟᱵᱚᱛ ᱵᱳᱭᱫᱚᱱᱟᱛᱷ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱨᱟᱵᱚᱱ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱢᱚᱛᱤᱞᱟᱞ ᱠᱤᱥᱠᱩᱣᱟᱜ ᱥᱮᱸᱫᱽᱨᱟ ᱥᱮᱨᱮᱧ ᱵᱚᱱ ᱟᱸᱡᱚᱢ ᱛᱚᱨᱟ ᱞᱮᱜᱮ᱾ ᱵᱩᱨᱩ ᱪᱮᱛᱟᱱ ᱨᱮ ᱰᱟᱢᱟᱠ ᱥᱟᱰᱮ ᱠᱟᱱ, ᱟᱨ ᱞᱟᱛᱟᱨ ᱨᱮ ᱥᱟᱠᱣᱟ ᱥᱟᱰᱮ ᱠᱟᱱ᱾ ᱥᱮᱸᱫᱽᱨᱟ ᱠᱚᱲᱟ ᱠᱚ, ᱥᱮᱸᱫᱽᱨᱟ ᱠᱚᱲᱟ ᱠᱚ, ᱟᱬᱜᱚ ᱥᱮᱸᱫᱽᱨᱟ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱢᱚᱛᱤᱞᱟᱞ ᱠᱤᱥᱠᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾